ᱥᱟᱱᱟᱢ ᱠᱚᱜᱮ ᱥᱟᱹᱜᱩᱱ ᱫᱟᱨᱟᱢ ᱟᱨ ᱟᱯᱮ ᱯᱮ ᱧᱮᱞᱮᱫ ᱛᱟᱵᱚᱱᱟ ᱫᱤᱱᱟᱹᱢ ᱠᱷᱚᱵᱚᱨ᱾ ᱟᱞᱮᱭᱟᱜ ᱱᱚᱣᱟ ᱫᱤᱱᱟᱹᱢ ᱠᱷᱚᱵᱚᱨ ᱤᱭᱩᱴᱩᱵᱽ ᱪᱮᱱᱮᱞ ᱡᱟᱦᱟᱸᱭ ᱠᱚ ᱥᱟᱯᱳᱨᱴ ᱨᱮ ᱢᱮᱱᱟᱜ ᱯᱮᱭᱟ, ᱢᱟᱱᱮ ᱥᱟᱵᱥᱠᱨᱟᱭᱤᱵ ᱟᱠᱟᱫ ᱛᱟᱵᱚᱱᱟᱯᱮ, ᱱᱩᱠᱩ ᱠᱚ ᱟᱹᱰᱤ ᱟᱹᱰᱤ ᱥᱟᱨᱦᱟᱣ᱾ ᱟᱨ ᱟᱯᱮ ᱠᱚ ᱥᱟᱱᱟᱢ ᱠᱚᱴᱷᱮᱱ ᱜᱮ ᱟᱨᱫᱟᱥ ᱛᱟᱦᱮᱱ ᱠᱟᱱᱟ, ᱫᱤᱱᱟᱹᱢ ᱠᱷᱚᱵᱚᱨ ᱯᱮ ᱧᱮᱞᱮᱫ ᱛᱟᱵᱚᱱᱟ ᱟᱨ ᱧᱮᱞ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱤᱭᱩᱴᱩᱵᱽ ᱪᱮᱱᱮᱞ ᱨᱮ ᱛᱮᱦᱮᱧ ᱯᱳᱭᱞᱳ ᱯᱮ ᱦᱮᱡ ᱟᱠᱟᱱ ᱛᱟᱵᱚᱱᱟ, ᱟᱹᱰᱤ ᱩᱥᱟᱹᱨᱟ ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱫᱤᱱᱟᱹᱢ ᱠᱷᱚᱵᱚᱨ ᱫᱤᱱᱟᱹᱢ ᱜᱮ ᱧᱮᱞ ᱛᱟᱵᱚᱱ ᱯᱮ᱾ ᱛᱚ ᱢᱮᱱᱠᱷᱟᱱ ᱵᱚᱱ ᱮᱦᱚᱵ ᱞᱮᱜᱮ ᱛᱮᱦᱮᱧᱟᱜ ᱠᱷᱚᱵᱚᱨ᱾ ᱟᱵᱚ ᱥᱩᱨ ᱫᱤᱱ ᱨᱮᱜᱮ ᱵᱚᱱ ᱧᱮᱞ ᱯᱟᱨᱚᱢ ᱠᱮᱫᱟ ᱡᱮ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱵᱤᱱᱤᱰ ᱨᱮᱱᱟᱜ ᱚᱨᱡᱚ ᱟᱹᱰᱤ ᱨᱟᱹᱥᱠᱟᱹ ᱥᱟᱞᱟᱜ ᱚᱰᱚᱠ ᱮᱱᱟ ᱟᱨ ᱱᱚᱣᱟ ᱵᱤᱱᱤᱰ ᱨᱮ ᱟᱵᱚᱨᱮᱱ ᱢᱟᱹᱭ ᱵᱟᱹᱵᱩ ᱛᱟᱠᱚ ᱟᱹᱰᱤ ᱱᱟᱯᱟᱭ ᱚᱨᱡᱚ ᱠᱚ ᱮᱢ ᱠᱟᱫ ᱵᱚᱱᱟ᱾ ᱚᱱᱟ ᱞᱮᱠᱟᱛᱮ ᱟᱵᱚ ᱟᱹᱫᱤᱵᱟᱹᱥᱤ ᱜᱟᱛᱟᱠ ᱨᱮᱱ ᱜᱮ ᱵᱤᱨ ᱦᱚᱲ ᱥᱚᱢᱯᱨᱚᱫᱟᱭ ᱡᱟᱹᱛᱤ ᱯᱟᱦᱴᱟ ᱠᱷᱚᱱᱟᱜ ᱦᱚᱸ ᱟᱹᱰᱤ ᱱᱟᱯᱟᱭ ᱨᱟᱹᱥᱠᱟᱹ ᱨᱮᱱᱟᱜ ᱢᱤᱫ ᱚᱨᱡᱚ ᱦᱚᱸ ᱧᱟᱢ ᱟᱠᱟᱱᱟ᱾ ᱯᱩᱨᱩᱞᱤᱭᱟᱹ ᱡᱮᱞᱟ ᱨᱮ ᱢᱮᱱᱟᱜ ᱵᱟᱜᱷᱢᱩᱱᱰᱤ ᱛᱷᱟᱱᱟ ᱨᱮᱱᱟᱜ ᱵᱷᱩᱯᱨᱩᱛᱤ ᱯᱚᱞᱞᱤ ᱟᱛᱳ ᱨᱮ ᱵᱤᱨ ᱦᱚᱲ ᱥᱚᱢᱯᱨᱚᱫᱟᱭ ᱠᱚ ᱢᱮᱱᱟᱜ ᱠᱚᱣᱟ᱾ ᱟᱨ ᱱᱚᱰᱮ ᱱᱮ ᱦᱟᱹᱵᱤᱡ ᱛᱮ ᱱᱚᱣᱟ ᱟᱛᱳ ᱨᱮ ᱚᱠᱚᱭ ᱦᱚᱸ ᱢᱟᱫᱽᱫᱷᱚᱢᱤᱠ ᱵᱟᱝ ᱠᱚ ᱮᱢ ᱟᱠᱟᱫᱟ ᱢᱮᱱᱛᱮ ᱠᱷᱚᱵᱚᱨᱤᱭᱟᱹ ᱯᱟᱦᱴᱟ ᱠᱷᱚᱱ ᱱᱚᱣᱟ ᱦᱚᱸ ᱵᱟᱲᱟᱭ ᱧᱟᱢ ᱟᱠᱟᱱᱟ᱾ ᱚᱱᱟ ᱞᱮᱠᱟᱛᱮ ᱱᱮᱥ ᱡᱚᱵᱟ ᱥᱤᱠᱟᱹᱨᱤᱭᱟᱹ ᱧᱩᱛᱩᱢᱟᱱ ᱢᱤᱫ ᱢᱟᱹᱭ ᱜᱤᱫᱽᱨᱟᱹ ᱯᱳᱭᱞᱳ ᱚᱱᱟ ᱟᱛᱳ ᱨᱮ ᱢᱟᱫᱽᱫᱷᱚᱢᱤᱠ ᱵᱤᱱᱤᱰ ᱨᱮ ᱯᱟᱥ ᱟᱠᱟᱫᱟᱭ ᱢᱮᱱᱛᱮ ᱵᱟᱲᱟᱭ ᱧᱟᱢᱚᱜ ᱠᱟᱱᱟ ᱠᱷᱚᱵᱚᱨᱤᱭᱟᱹ ᱯᱟᱦᱴᱟ ᱠᱷᱚᱱ᱾ ᱵᱟᱝᱢᱟ ᱵᱟᱲᱟᱭ ᱧᱟᱢᱚᱜ ᱠᱟᱱᱟ ᱡᱚᱵᱟ ᱥᱤᱠᱟᱹᱨᱤ ᱫᱚ ᱚᱱᱟ ᱟᱛᱳ ᱠᱚ ᱢᱩᱫᱽᱨᱮ ᱱᱮᱥ ᱜᱮ ᱯᱳᱭᱞᱳ ᱢᱟᱫᱽᱫᱷᱚᱢᱤᱠ ᱮ ᱯᱟᱥ ᱟᱠᱟᱫᱟᱭ ᱟᱨ ᱚᱱᱟ ᱯᱟᱥ ᱠᱷᱟᱹᱛᱤᱨ ᱟᱛᱳ ᱨᱮᱱ ᱥᱟᱱᱟᱢ ᱠᱚᱜᱮ ᱟᱹᱰᱤ ᱨᱟᱹᱥᱠᱟᱹ ᱠᱚ ᱟᱴᱠᱟᱨ ᱟᱠᱟᱫᱟ᱾ ᱚᱱᱟ ᱥᱟᱶ ᱥᱟᱶᱛᱮ ᱟᱡ ᱦᱚᱸ ᱟᱹᱰᱤ ᱨᱟᱹᱥᱠᱟᱹᱭ ᱟᱴᱠᱟᱨ ᱟᱠᱟᱫᱟᱭ᱾ ᱟᱭᱟᱜ ᱦᱟᱯᱮᱱ ᱫᱤᱱ ᱨᱮᱱᱟᱜ ᱟᱸᱥ ᱠᱩᱠᱢᱩ ᱦᱚᱸᱭ ᱥᱟᱱᱟᱢ ᱠᱚᱴᱷᱮᱱᱮ ᱥᱚᱫᱚᱨ ᱟᱠᱟᱫ ᱛᱟᱭᱟ᱾ ᱟᱹᱰᱤ ᱦᱩᱰᱤᱧ ᱦᱩᱰᱤᱧ ᱨᱮᱜᱮ ᱟᱡ ᱵᱟᱵᱟ ᱦᱚᱸᱭ ᱜᱚᱡ ᱵᱟᱹᱜᱤ ᱟᱠᱟᱫ ᱠᱚᱣᱟᱭ᱾ ᱟᱡ ᱟᱭᱳ ᱚᱵᱷᱟᱵ ᱥᱚᱝᱥᱟᱨ ᱨᱮ ᱫᱤᱱ ᱟᱹᱜᱩ ᱫᱤᱱ ᱠᱟᱹᱢᱤ ᱡᱚᱝ ᱠᱟᱛᱮᱫ ᱜᱮ ᱡᱚᱵᱟ ᱥᱤᱠᱟᱹᱨᱤ ᱫᱚᱠᱚ ᱯᱟᱲᱦᱟᱣ ᱦᱚᱪᱚ ᱞᱮᱫᱮᱭᱟ᱾ ᱱᱤᱝᱠᱟᱹ ᱥᱚᱝᱥᱟᱨ ᱨᱮᱱᱟᱜ ᱚᱵᱷᱟᱵ ᱚᱱᱚᱴᱚᱱ ᱛᱟᱞᱟ ᱛᱮᱜᱮ ᱡᱚᱵᱟ ᱥᱤᱠᱟᱹᱨᱤ ᱫᱚ ᱯᱟᱲᱦᱟᱣ ᱠᱟᱛᱮᱫ ᱱᱤᱛ ᱢᱟᱫᱽᱫᱷᱚᱢᱤᱠ ᱨᱮ ᱱᱤᱛ ᱱᱟᱯᱟᱭ ᱚᱨᱡᱚ ᱟᱡ ᱟᱭᱳᱭ ᱮᱢ ᱠᱟᱣᱫᱮᱭᱟᱭ᱾ ᱥᱟᱶ ᱥᱟᱶᱛᱮ ᱚᱱᱟ ᱟᱛᱳ ᱨᱮᱱᱟᱜ ᱢᱤᱫ ᱧᱩᱛᱩᱢ ᱦᱚᱸᱭ ᱫᱚᱦᱚ ᱠᱮᱫᱟᱭ᱾ ᱪᱮᱫᱟᱜ ᱥᱮ ᱵᱤᱨ ᱦᱚᱲ ᱥᱚᱢᱯᱨᱚᱫᱟᱭ ᱠᱚ ᱢᱩᱫᱽᱨᱮ ᱱᱩᱭ ᱜᱮ ᱯᱳᱭᱞᱳ ᱚᱱᱟ ᱟᱛᱳ ᱨᱮᱫᱚ ᱢᱟᱫᱽᱫᱷᱚᱢᱤᱠ ᱮ ᱯᱟᱥ ᱟᱠᱟᱫᱟᱭ ᱢᱮᱱᱛᱮ ᱵᱟᱲᱟᱭᱚᱜ ᱠᱟᱱᱟ᱾ ᱡᱚᱵᱟ ᱥᱤᱠᱟᱹᱨᱤᱭᱟᱹ ᱱᱚᱣᱟ ᱦᱚᱸᱭ ᱞᱟᱹᱭ ᱠᱟᱫᱟ ᱡᱮ ᱦᱟᱯᱮᱱ ᱫᱤᱱ ᱨᱮ ᱤᱧ ᱟᱨᱦᱚᱸᱧ ᱯᱟᱲᱦᱟᱜ ᱜᱮᱭᱟ ᱟᱨ ᱯᱟᱲᱦᱟᱣ ᱠᱟᱛᱮᱫ ᱱᱟᱨᱥ ᱤᱧ ᱦᱩᱭᱩᱜᱼᱟ ᱟᱨ ᱱᱟᱨᱥ ᱦᱩᱭ ᱠᱟᱛᱮᱫ ᱢᱟᱹᱱᱢᱤ ᱠᱚᱣᱟᱜ ᱤᱧ ᱥᱮᱵᱟ ᱫᱮᱵᱟᱭᱟ ᱟᱨ ᱢᱟᱹᱱᱢᱤ ᱠᱚ ᱥᱟᱶᱛᱮᱧ ᱛᱟᱦᱮᱱᱟ᱾ ᱱᱚᱣᱟ ᱠᱟᱛᱷᱟ ᱟᱸᱡᱚᱢ ᱠᱟᱛᱮ ᱜᱮ ᱚᱱᱟ ᱮᱞᱟᱠᱟ ᱨᱤᱱᱤᱡ MLA Nepal ᱢᱟᱦᱟᱛᱚ ᱡᱚᱵᱟ ᱨᱟᱱᱤ ᱥᱟᱨᱦᱟᱣ ᱞᱟᱹᱜᱤᱫ ᱛᱮ ᱵᱟᱦᱟ ᱛᱷᱩᱯᱱᱟᱹᱜ ᱮ ᱮᱢ ᱪᱟᱞ ᱟᱫᱮᱭᱟᱭ ᱟᱨ ᱱᱚᱣᱟ ᱦᱚᱸᱭ ᱞᱟᱹᱭ ᱥᱟᱹᱨᱤ ᱟᱠᱟᱫᱟᱭ ᱵᱟᱝᱢᱟ ᱡᱚᱵᱟ ᱨᱟᱱᱤ ᱡᱮᱫᱤᱱ ᱟᱭᱟᱜ ᱢᱚᱱᱮ ᱠᱷᱩᱥᱤ ᱨᱟᱹᱥᱠᱟᱹ ᱛᱮ ᱯᱟᱲᱦᱟᱜ ᱟᱭ, ᱩᱱᱟᱹᱜ ᱫᱤᱱ ᱜᱮ ᱠᱟᱹᱣᱰᱤ ᱜᱚᱲᱚ ᱦᱚᱸᱭ ᱮᱢᱟᱭᱟᱭ ᱢᱮᱱᱛᱮ ᱞᱟᱹᱭ ᱥᱚᱫᱚᱨ ᱟᱠᱟᱫᱟᱭ᱾ ᱛᱚ ᱢᱮᱱᱠᱷᱟᱱ ᱟᱨᱦᱚᱸ ᱵᱚᱱ ᱟᱸᱡᱚᱢ ᱞᱮᱜᱮ ᱱᱮᱯᱟᱞ ᱢᱟᱦᱟᱛᱚ ᱜᱚᱢᱠᱮ ᱪᱮᱫ ᱮ ᱞᱟᱹᱭ ᱟᱠᱟᱫᱟᱭ᱾ আজকে জবা শিকারি আমাদের একটা গর্ব, খুব মানে বিরহর যে জাতি, এই মেয়েদের মধ্যে তিনি এই এলাকাতে প্রথম মাধ্যমিক পাশ করেছেন এবং খুব সংগ্রাম করে তারা নিজের জীবিকা নির্বাহ করে। তার বাবাও নেই এবং এই কষ্ট করে সে যে মাধ্যমিক পাশ করেছে এবং পড়ার যে একটা প্রবল ইচ্ছা, সেই ইচ্ছাটার প্রতি সম্মান দিয়ে আমি বলেছি তার আর্থিক ব্যাপারে সে যেন অসুবিধায় না পড়ে। তার যদি পড়াশোনা করার ইচ্ছা যতদিন যাবে, সে যতটাই পড়বে, সমস্ত রকমভাবে যত রকমের সাহায্য করার সমস্ত দিক থেকে সাহায্য তাকে করা হবে। এবং তার পড়াশোনার যে ইচ্ছা, এই জাতির, এই গরিব জাতির তরফ থেকে যে চেষ্টা করছে, তার জন্য তাকে অভিনন্দন আমি জানালাম, আমাদের তরফ থেকে সবাই জানাচ্ছে। এবং আরও তাকে দেখে অনুপ্রাণিত হয়ে আরও মেয়েরা, যারা এই সম্প্রদায়ের মানুষ বিশেষ করে, তারা আরও বেশি পড়াশোনা করুক এবং সমাজটাকে উন্নত করুক, এটাই আমি চাইছি।